ᱱᱚᱣᱟ ᱚᱠᱟ ᱞᱮᱠᱟ ᱪᱚ ᱡᱚ ᱟᱠᱟᱱ, ᱯᱩᱨᱟᱹ ᱡᱤᱞᱤᱧ ᱜᱮ, ᱵᱷᱩᱣᱟᱹᱝ ᱦᱚᱛᱚᱫ ᱞᱮᱠᱟ, ᱦᱚᱛᱚᱫ ᱞᱮᱠᱟ ᱱᱚᱣᱟ ᱠᱚᱦᱲᱟ ᱡᱚ ᱟᱠᱟᱱᱟ᱾ ᱱᱚᱛᱮ ᱨᱮ ᱛᱟᱵᱚᱱ ᱱᱚᱜᱼᱚᱭ ᱟᱪᱟᱨ, ᱱᱚᱜᱼᱚᱭ ᱦᱟᱣ ᱟᱪᱟᱨ᱾ ᱪᱮᱫ ᱮᱢ ᱵᱮᱱᱟᱣᱮᱫᱼᱟ ᱱᱚᱣᱟ ᱫᱚ? ᱪᱟᱨᱮᱡ ᱞᱟᱹᱜᱤᱫ ᱤᱧ᱾ ᱱᱚᱛᱮ ᱨᱮ ᱯᱩᱸᱡᱤ ᱠᱟᱱᱟ, ᱱᱚᱜᱼᱚ ᱱᱟ ᱫᱚ ᱱᱟᱦᱟᱜ ᱱᱮᱥᱚᱜᱟᱜ ᱦᱩᱲᱩ ᱠᱟᱱᱟ᱾ ᱦᱳᱭ, ᱦᱟᱱᱟ ᱦᱚᱸ ᱱᱮᱥᱚᱜᱟᱜ ᱦᱩᱲᱩ ᱜᱮ ᱫᱚ᱾ ᱮᱱᱠᱷᱟᱱ ᱫᱚ ᱱᱚᱣᱟ ᱫᱚ ᱱᱟᱦᱟᱜ ᱛᱚ ᱵᱷᱤᱱᱟᱹ ᱦᱩᱲᱩ ᱠᱟᱱᱟ ᱟᱨ ᱱᱚᱣᱟ ᱵᱷᱤᱱᱟᱹ ᱦᱩᱲᱩ ᱠᱟᱱᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱟᱹᱰᱤ ᱫᱤᱱ ᱯᱚᱨᱮ ᱵᱷᱟᱹᱭ ᱯᱷᱮᱢᱤᱞᱤ ᱥᱟᱞᱟᱜ ᱱᱟᱦᱟᱜ ᱤᱧ ᱧᱟᱯᱟᱢ ᱧᱚᱜ ᱦᱚᱪᱚ ᱵᱚᱱᱟ᱾ ᱫᱤᱥᱚᱢ ᱱᱟᱦᱟᱜ ᱤᱧ ᱦᱮᱡ ᱟᱠᱟᱱᱟ ᱟᱨ ᱫᱤᱥᱚᱢ ᱨᱮ ᱡᱩᱫᱤ ᱵᱟᱹᱧ ᱞᱟᱹᱭᱟ ᱟᱨ ᱱᱚᱰᱮ ᱯᱷᱮᱢᱤᱞᱤ ᱠᱚ ᱥᱟᱞᱟᱜ ᱡᱩᱫᱤ ᱵᱟᱹᱧ ᱧᱟᱯᱟᱢ ᱧᱚᱜ ᱦᱚᱪᱚ ᱵᱚᱱᱟ, ᱮᱱᱠᱷᱟᱱ ᱵᱟᱝ ᱜᱟᱱᱚᱜ ᱠᱟᱱᱟ᱾ ᱱᱤᱦᱟᱹᱛᱤ ᱚᱱᱟ ᱞᱟᱹᱭ ᱫᱚᱨᱠᱟᱨ ᱜᱮ᱾ ᱟᱨ ᱱᱚᱜᱼᱚ ᱱᱚᱛᱮ ᱨᱮ ᱛᱟᱵᱚ ᱩᱱᱤ ᱦᱚᱯᱚᱱ ᱢᱟᱹᱭ ᱫᱟᱠᱟ ᱡᱚᱢ ᱩᱴᱷᱟᱹ ᱠᱟᱛᱮ ᱱᱚᱰᱮ ᱱᱟᱦᱟᱜ ᱮ ᱡᱚᱜ ᱜᱚᱫ ᱞᱟᱹᱜᱤᱫ ᱱᱟᱦᱟᱜ ᱱᱚᱰᱮ ᱡᱚᱜᱮᱜᱼᱟᱭ᱾ ᱟᱨ ᱱᱚᱜᱼᱚ ᱱᱚᱛᱮ ᱨᱮ ᱛᱟᱵᱚ ᱱᱚᱜᱼᱚᱭ ᱟᱪᱟᱨ, ᱚᱱᱟ ᱟᱪᱟᱨ ᱵᱮᱱᱟᱣ ᱟᱠᱟᱫ ᱞᱮ, ᱱᱚᱜᱼᱚᱭ ᱦᱟᱣ ᱟᱪᱟᱨ᱾ ᱱᱚᱝᱠᱟ ᱞᱮ ᱵᱮᱱᱟᱣ ᱟᱠᱟᱫ ᱠᱚᱣᱟ ᱱᱩᱠᱩ᱾ ᱢᱟᱥᱮ ᱢᱟ ᱱᱚᱣᱟ ᱛᱟᱞᱟᱝ ᱠᱷᱩᱞᱟᱹᱭ ᱢᱮᱥᱮ᱾ ᱱᱩᱠᱩ ᱱᱚᱰᱮ ᱵᱤᱴᱤ ᱱᱟᱦᱟᱜ ᱤᱧ ᱠᱷᱩᱞᱟᱹᱣ ᱦᱚᱪᱚᱭᱮ ᱠᱟᱱᱟ ᱱᱚᱰᱮ᱾ ᱱᱩᱠᱩ ᱱᱟᱦᱟᱜ ᱤᱧ ᱫᱮᱠᱷᱟᱣ ᱧᱚᱜ ᱟᱯᱮ ᱠᱟᱱᱟ᱾ ᱱᱚᱰᱮ ᱫᱚᱦᱚ ᱠᱟᱜ ᱢᱮ, ᱱᱚᱰᱮ ᱤᱧ ᱧᱮᱞ ᱦᱚᱪᱚ ᱠᱚᱣᱟᱹᱧ ᱱᱟᱦᱟᱜ᱾ ᱱᱚᱜᱼᱚ ᱱᱩᱠᱩ ᱛᱟᱵᱚ ᱦᱟᱣ ᱟᱪᱟᱨ, ᱱᱩᱠᱩ ᱡᱚᱢ ᱟᱹᱫᱷᱤ ᱟᱠᱟᱫ ᱠᱚᱣᱟᱞᱮ᱾ ᱱᱩᱠᱩ 1 ᱠᱤᱞᱳᱧ ᱠᱤᱨᱤᱧ ᱞᱮᱫ ᱠᱚ ᱛᱟᱦᱮᱸᱫ ᱟᱨ ᱱᱩᱠᱩ ᱟᱪᱟᱨ ᱦᱩᱭ ᱟᱠᱟᱱᱟ᱾ ᱟᱨ ᱱᱩᱠᱩ ᱱᱟᱦᱟᱜ ᱛᱤᱱᱟᱹᱜ ᱫᱤᱱ ᱞᱮ ᱡᱚᱢᱮᱫ ᱠᱚᱣᱟ, ᱵᱟᱠᱷᱟᱱ ᱟᱨ ᱠᱟᱹᱡ ᱱᱟᱦᱟᱜ ᱞᱮ ᱠᱤᱨᱤᱧ ᱠᱚᱣᱟ ᱟᱨ ᱞᱮ ᱟᱪᱟᱨ ᱠᱚᱣᱟ ᱱᱟᱦᱟᱜ᱾ ᱟᱨ ᱱᱚᱛᱮ ᱛᱚ ᱢᱮᱨᱚᱢ ᱦᱚᱯᱚᱱ ᱱᱚᱜᱼᱚᱭ ᱱᱟᱣᱟ ᱜᱮ ᱦᱚᱯᱚᱱ ᱫᱷᱟᱨᱟ ᱯᱟᱹᱴᱷᱤ ᱦᱚᱯᱚᱱ ᱠᱟᱱᱟ, ᱱᱩᱭ ᱜᱚᱡ ᱮᱱᱟᱭ ᱥᱮ᱾ ᱱᱚᱜᱼᱚ ᱱᱚᱝᱠᱟ ᱛᱮ ᱱᱚᱰᱮ ᱜᱤᱛᱤᱡ ᱟᱠᱟᱱᱟ᱾ ᱟᱨ ᱱᱚᱜᱼᱚ ᱱᱟ ᱫᱚ ᱛᱟᱵᱚ ᱦᱩᱲᱩ, ᱱᱮᱥᱚᱜᱟᱜ ᱦᱩᱲᱩ᱾ ᱱᱚᱜᱼᱚ ᱱᱚᱝᱠᱟ ᱱᱚᱣᱟ ᱦᱚᱸ ᱡᱟᱦᱟᱸ ᱞᱮᱠᱟ ᱫᱟᱞ ᱟᱠᱟᱱᱟ ᱚᱱᱠᱟ ᱜᱮ ᱟᱹᱜᱩ ᱟᱠᱟᱱᱟ, ᱛᱟᱥᱮ ᱦᱚᱸ ᱵᱟᱝ ᱛᱟᱥᱮ ᱟᱠᱟᱱᱟ, ᱪᱮᱫ ᱦᱚᱸ ᱵᱟᱝᱟ᱾ ᱟᱨ ᱱᱟᱥᱮ ᱱᱟᱥᱮ ᱚᱫᱟ ᱫᱷᱟᱨᱟ ᱵᱩᱡᱷᱟᱹᱜ ᱠᱟᱱᱟ, ᱱᱚᱣᱟ ᱱᱟᱦᱟᱜ ᱛᱟᱥᱮ ᱧᱚᱜ ᱠᱟᱛᱮ ᱵᱟᱭ ᱦᱩᱭᱩᱜᱼᱟ ᱤᱧ ᱢᱮᱱᱮᱫᱼᱟ᱾ ᱟᱨᱦᱚᱸ ᱚᱲᱟᱜ ᱵᱷᱤᱛᱤᱨ ᱨᱮ ᱢᱮᱱᱟᱜ ᱜᱮᱭᱟ ᱛᱟᱵᱚ, ᱚᱲᱟᱜ ᱵᱷᱤᱛᱤᱨ ᱨᱮ ᱚᱱᱛᱮ ᱨᱮ ᱫᱚᱦᱚ ᱠᱟᱜᱼᱟ ᱱᱟᱞᱤᱧ᱾ ᱱᱚᱰᱮ ᱚᱱᱟ ᱡᱟᱦᱟᱸ ᱛᱤᱱᱟᱹᱜ ᱵᱚᱥᱛᱟ ᱠᱚ ᱛᱟᱦᱮᱸ ᱠᱟᱱᱟ, ᱵᱚᱥᱛᱟ ᱨᱮ ᱵᱟᱝ ᱥᱟᱦᱚᱵ ᱪᱟᱵᱟ ᱞᱮᱱᱟ᱾ ᱟᱨ ᱱᱚᱜᱼᱚᱸᱰᱮ ᱛᱟᱵᱚᱧ ᱠᱟᱹᱢᱤ ᱠᱟᱱ ᱛᱟᱦᱮᱱᱟ, ᱚᱱᱠᱟ ᱯᱩᱨᱟᱹ ᱛᱟᱞᱟ ᱞᱚᱥᱟᱞ᱾ ᱱᱚᱜᱼᱚ ᱱᱚᱝᱠᱟ, ᱱᱚᱜᱼᱚᱭ ᱛᱟᱵᱚ ᱱᱚᱣᱟ ᱠᱚ ᱠᱟᱹᱡ ᱥᱤᱫᱷᱟᱹ ᱧᱚᱜᱮᱜᱼᱟ᱾ ᱟᱨ ᱱᱚᱜᱼᱚ ᱱᱚᱛᱮ ᱨᱮ ᱵᱟᱹᱦᱩ ᱪᱮᱫ ᱪᱚ ᱵᱮᱱᱟᱣᱮᱜᱼᱟ᱾ ᱪᱮᱫ ᱮᱢ ᱵᱮᱱᱟᱣᱮᱜᱼᱟ ᱱᱚᱣᱟ ᱫᱚ? ᱪᱟᱨᱮᱡ ᱞᱟᱹᱜᱤᱫ ᱤᱧ᱾ ᱪᱟᱨᱮᱡ? ᱯᱟᱛᱲᱟ ᱯᱟᱹᱴᱤ ᱵᱟᱠᱷᱨᱟ ᱪᱟᱨᱮᱡ᱾ ᱯᱟᱛᱲᱟ ᱯᱟᱹᱴᱤ ᱵᱟᱠᱷᱨᱟ ᱞᱟᱹᱜᱤᱫ ᱪᱟᱨᱮᱡ ᱮ ᱵᱮᱱᱟᱣᱮᱜᱼᱟ᱾ ᱟᱨ ᱯᱟᱛᱲᱟ ᱯᱟᱹᱴᱤ ᱞᱟᱹᱜᱤᱫ ᱥᱮ ᱪᱮᱫ ᱯᱷᱩᱲᱩᱜ ᱯᱟᱹᱴᱤ ᱞᱟᱹᱜᱤᱫ, ᱡᱟᱦᱟᱸ ᱞᱟᱹᱭᱮᱜᱼᱟ ᱯᱟᱛᱲᱟ ᱯᱟᱹᱴᱤ ᱞᱟᱹᱜᱤᱫ᱾ ᱱᱚᱝᱠᱟ ᱛᱟᱵᱚ ᱯᱩᱨᱟᱹ ᱩᱲᱜᱩᱢ ᱥᱩᱲᱜᱩᱢ ᱠᱟᱹᱢᱤ ᱠᱟᱹᱱᱟᱹᱧ ᱛᱟᱵᱚ, ᱪᱮᱫ ᱠᱚᱪᱚᱝ ᱵᱷᱤᱰᱤᱭᱳ ᱵᱮᱱᱟᱣ ᱦᱚᱸ ᱵᱟᱹᱧ ᱵᱮᱜᱚᱜ ᱠᱟᱱᱟ᱾ ᱟᱨ ᱛᱮᱦᱮᱧ ᱫᱚ ᱢᱚᱱᱮ ᱜᱚᱫ ᱠᱮᱜ ᱟᱹᱧ ᱦᱟᱯᱮ ᱛᱮᱦᱮᱧ ᱵᱮᱱᱟᱣ ᱧᱚᱜᱟᱹᱧ ᱠᱟᱹᱡ ᱵᱷᱤᱰᱤᱭᱳ ᱠᱚ, ᱟᱹᱛᱩ ᱱᱚᱣᱟ ᱚᱲᱟᱜ ᱠᱚᱨᱮ ᱤᱧ ᱞᱟᱹᱭ ᱵᱟᱲᱟ ᱧᱚᱜᱟ ᱪᱮᱫ ᱠᱚᱞᱮ ᱪᱤᱠᱟᱹᱭᱮᱫ ᱛᱟᱦᱮᱱᱚᱜ᱾ ᱚᱲᱟᱜ ᱵᱷᱤᱛᱤᱨ ᱨᱮ ᱛᱟᱵᱚ ᱚᱱᱟ ᱦᱩᱲᱩ ᱠᱟᱹᱡ ᱵᱚᱱ ᱧᱮᱞ ᱧᱚᱜᱟ ᱠᱟᱹᱡ, ᱛᱤᱱᱟᱹᱜ ᱜᱟᱱ ᱞᱮ ᱫᱚᱦᱚ ᱟᱠᱟᱜᱼᱟ᱾ ᱛᱚᱵᱮ ᱱᱚᱜᱼᱚ ᱱᱚᱛᱮ ᱨᱮ ᱱᱤᱱᱟᱹᱜ ᱜᱟᱱ ᱞᱮ ᱯᱩᱸᱡᱤ ᱟᱠᱟᱜᱼᱟ᱾ ᱟᱨ ᱱᱚᱜᱼᱚ ᱱᱚᱰᱮ ᱱᱚᱣᱟ ᱵᱚᱥᱛᱟ ᱨᱮ ᱚᱱᱟ ᱫᱚ ᱪᱮᱫ ᱠᱚ, ᱚᱱᱟ ᱫᱚ ᱯᱮᱴᱮᱡ ᱠᱚ ᱥᱮ ᱪᱮᱫ ᱠᱚ, ᱢᱟᱱᱮ ᱱᱚᱣᱟ ᱫᱚ ᱱᱟᱦᱟᱜ ᱢᱟᱱᱮ ᱚᱱᱟ ᱪᱮᱫ ᱠᱚ ᱚᱱᱟ ᱢᱟᱰᱟ ᱠᱟᱛᱮ ᱡᱟᱦᱟᱸ ᱛᱤᱱᱟᱹᱜ ᱵᱟᱝ ᱚᱰᱚᱠᱚᱜᱼᱟ, ᱚᱱᱟ ᱠᱚ ᱠᱟᱱᱟ᱾ ᱟᱨ ᱱᱚᱜᱼᱚ ᱱᱚᱛᱮ ᱨᱮ ᱛᱟᱵᱚ, ᱱᱚᱜᱼᱚ ᱱᱚᱛᱮ ᱨᱮ ᱱᱚᱜᱼᱚᱭ ᱯᱩᱸᱡᱤ ᱠᱟᱱᱟ, ᱱᱚᱛᱮ ᱨᱮ ᱯᱩᱸᱡᱤ ᱠᱟᱱᱟ᱾ ᱱᱚᱜᱼᱚ ᱱᱟ ᱫᱚ ᱱᱟᱦᱟᱜ ᱱᱮᱥᱚᱜᱟᱜ ᱦᱩᱲᱩ ᱠᱟᱱᱟ᱾ ᱦᱳᱭ, ᱦᱟᱱᱟ ᱦᱚᱸ ᱱᱮᱥᱚᱜᱟᱜ ᱦᱩᱲᱩ ᱜᱮᱫᱚ᱾ ᱮᱱᱠᱷᱟᱱ ᱫᱚ ᱦᱟᱱᱟ, ᱱᱚᱣᱟ ᱫᱚ ᱱᱟᱦᱟᱜ ᱛᱚ ᱵᱷᱤᱱᱟᱹ ᱦᱩᱲᱩ ᱠᱟᱱᱟ ᱟᱨ ᱱᱚᱣᱟ ᱵᱷᱤᱱᱟᱹ ᱦᱩᱲᱩ ᱠᱟᱱᱟ ᱛᱟᱵᱚ᱾ ᱮᱱᱠᱷᱟᱱ ᱟᱫᱚ ᱱᱚᱜᱼᱚ ᱱᱟ ᱫᱚ ᱱᱟᱦᱟᱜ ᱢᱟᱱᱮ ᱚᱨᱱᱚᱯᱩᱨᱱᱚ ᱥᱮ ᱪᱮᱫ ᱠᱚ ᱢᱮᱛᱟᱜ ᱠᱟᱱᱟ ᱚᱱᱟ᱾ ᱟᱫᱚ ᱚᱱᱟ ᱫᱚ ᱦᱮᱰᱮᱡ ᱛᱤᱠᱤ ᱠᱟᱛᱮ ᱱᱟᱣᱟ ᱠᱷᱤᱭᱟᱹ ᱧᱚᱜᱚᱜ ᱟᱞᱮ ᱚᱱᱠᱟ ᱱᱟᱦᱟᱜ ᱠᱚ ᱢᱮᱱᱮᱜᱼᱟ᱾ ᱟᱫᱚ ᱚᱱᱟ ᱤᱫᱤ ᱠᱟᱛᱮ ᱦᱟᱱᱟ ᱥᱟᱞᱟᱜ ᱱᱟᱦᱟᱜ ᱵᱟᱝ ᱢᱮᱥᱟ ᱟᱠᱟᱱᱟ᱾ ᱟᱫᱚ ᱚᱱᱟ ᱫᱚ ᱠᱷᱟᱹᱞᱤ ᱱᱟᱣᱟ ᱠᱷᱤᱭᱟᱹᱜ ᱥᱩᱢᱩᱝ ᱱᱟᱦᱟᱜ ᱞᱮ ᱡᱚᱢᱟ ᱥᱮ ᱟᱨ ᱦᱟᱺᱰᱤᱭᱟᱞᱮ ᱫᱟᱠᱟᱭᱟᱞᱮ ᱪᱮᱫ ᱠᱚᱞᱮ ᱪᱤᱠᱟᱹᱭᱟ ᱚᱱᱟ ᱢᱟ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ᱾ ᱚᱱᱟ ᱵᱟᱹᱦᱩ ᱜᱮ ᱱᱟᱦᱟᱜ ᱚᱱᱟ ᱵᱟᱰᱟᱭᱟᱭ᱾ ᱟᱨ ᱱᱩᱭ ᱫᱚ ᱪᱤᱞᱤ ᱛᱟᱢ? ᱵᱤᱴᱤ᱾ ᱵᱤᱴᱤ ᱛᱟᱢ? ᱟᱨ ᱴᱟᱭᱤᱢ ᱠᱚᱫᱚ ᱛᱟᱵᱚ ᱦᱩᱭᱩᱜ ᱠᱟᱱᱟ ᱱᱤᱛᱚᱜ ᱛᱤᱱᱟᱹᱜ ᱜᱟᱱ, ᱛᱤᱱᱟᱹᱜ ᱯᱚᱨᱮ ᱩᱛᱟᱹᱨ ᱵᱷᱤᱰᱤᱭᱳᱧ ᱵᱮᱱᱟᱣᱮᱫᱼᱟ, ᱱᱚᱰᱮᱧ ᱞᱟᱹᱭ ᱧᱚᱜ ᱟᱵᱚᱱᱟ᱾ ᱱᱚᱰᱮ ᱦᱩᱭᱩᱜ ᱠᱟᱱᱟ 1:39, 1:39 ᱩᱛᱟᱹᱨ ᱵᱷᱤᱰᱤᱭᱳᱧ ᱵᱮᱱᱟᱣᱟ᱾ ᱚᱱᱟ ᱫᱚ ᱪᱮᱫ ᱚᱱᱱᱚᱯᱩᱨᱱᱚ ᱥᱮ ᱪᱮᱫ? ᱚᱱᱱᱚᱯᱩᱨᱱᱚ ᱥᱮ? ᱦᱮᱸ᱾ ᱚᱱᱟ ᱫᱚ ᱠᱷᱟᱹᱞᱤ ᱱᱟᱣᱟ ᱠᱷᱤᱭᱟᱹ ᱥᱩᱢᱩᱝ ᱥᱮ ᱟᱨ ᱪᱮᱫ ᱠᱚ ᱪᱤᱠᱟᱹᱭᱟ? ᱤᱛᱟᱹ᱾ ᱚᱱᱟ ᱤᱛᱟᱹ ᱠᱟᱞᱚᱢ ᱵᱚ ᱪᱟᱥᱟ? ᱦᱳᱭ᱾ ᱦᱚᱸ᱾ ᱟᱨ ᱵᱟᱹᱦᱩ ᱛᱟᱵᱚ ᱚᱱᱠᱟᱭ ᱞᱟᱹᱭ ᱠᱮᱜᱼᱟ, ᱚᱱᱟ ᱫᱚ ᱱᱟᱦᱟᱜ ᱱᱟᱣᱟ ᱠᱷᱤᱭᱟᱹ ᱥᱟᱞᱟᱜ ᱛᱮ ᱟᱨ ᱦᱤᱡᱩᱜ ᱠᱟᱱ ᱥᱮᱨᱢᱟ ᱞᱟᱹᱜᱤᱫ ᱱᱟᱦᱟᱜ ᱪᱟᱥ, ᱱᱟᱦᱟᱜ ᱚᱱᱟ ᱫᱚ ᱪᱟᱥ ᱞᱟᱹᱜᱤᱫ ᱱᱟᱦᱟᱜ ᱠᱤᱪᱷᱤ ᱤᱛᱟᱹ ᱠᱚ ᱱᱟᱦᱟᱜ ᱫᱚᱦᱚ ᱧᱚᱜᱚᱜᱼᱟ᱾ ᱟᱨ ᱱᱚᱜᱼᱚᱸᱰᱮ ᱛᱟᱞᱮ ᱠᱚᱦᱰᱟ, ᱚᱠᱚᱭ ᱠᱚ ᱡᱚᱡᱚᱢ ᱱᱟᱦᱟᱜ ᱯᱮ ᱦᱤᱡᱩᱜ ᱠᱷᱟᱱ ᱠᱚᱢᱮᱱᱴ ᱨᱮ ᱚᱞ ᱯᱮ, ᱟᱨ ᱵᱟᱠᱷᱟᱱ ᱫᱚ ᱥᱤᱫᱷᱟᱹ ᱦᱤᱡᱩᱜ ᱯᱮ᱾ ᱱᱚᱜᱼᱚᱸᱰᱮ ᱵᱟᱝ ᱧᱮᱞᱚᱜ ᱠᱟᱱᱟ ᱱᱚᱣᱟ ᱵᱷᱤᱛᱤᱨ ᱨᱮ᱾ ᱚᱠᱟ ᱥᱮᱫ ᱨᱮ ᱠᱩᱲᱤ ᱠᱚ ᱠᱚᱦᱰᱟ? ᱠᱚᱦᱰᱟ ᱵᱟᱭ ᱧᱮᱞᱚᱜ ᱠᱟᱱᱟ᱾ ᱚᱠᱟ ᱥᱮᱫ ᱪᱚ ᱠᱚᱦᱰᱟ, ᱚᱱᱟ ᱵᱷᱤᱛᱤᱨ ᱨᱮ ᱵᱟᱭ ᱧᱮᱞᱚᱜ ᱠᱟᱱᱟ᱾ ᱟᱨ ᱱᱚᱛᱮ ᱨᱮ ᱱᱟᱹᱲᱤ ᱨᱟᱠᱟᱵ ᱧᱚᱜ ᱠᱟᱱᱟ᱾ ᱱᱚᱛᱮ ᱨᱮ ᱱᱚᱜᱼᱚ ᱱᱟ ᱡᱷᱟᱹᱱᱴᱤ ᱫᱷᱟᱨᱟ ᱥᱮᱫ ᱨᱮ, ᱚᱱᱟ ᱡᱷᱟᱹᱱᱴᱤ ᱫᱟᱥ ᱨᱮ᱾ ᱯᱟᱯᱟ, ᱱᱚᱣᱟ ᱫᱚ ᱠᱚᱦᱰᱟ ᱠᱟᱱᱟ ᱥᱮ ᱵᱟᱝ ᱠᱟᱱᱟ? ᱱᱚᱣᱟ ᱵᱷᱩᱣᱟᱹᱝ ᱞᱮᱠᱟ ᱡᱚᱭ ᱫᱚ, ᱩᱱᱟᱹᱜ ᱡᱤᱞᱤᱧ᱾ ᱱᱚᱜᱼᱚ ᱱᱚᱰᱮ ᱛᱟᱵᱚ, ᱚᱱᱮ, ᱱᱚᱜᱼᱚ ᱱᱚᱰᱮ, ᱱᱚᱜᱼᱚᱭ ᱱᱚᱰᱮ᱾ ᱱᱚᱜᱼᱚᱭ ᱛᱚᱨᱟ ᱛᱟᱵᱚ, ᱱᱚᱜᱼᱚ ᱱᱚᱰᱮ, ᱱᱚᱜᱼᱚᱭ᱾ ᱱᱚᱣᱟ ᱚᱠᱟ ᱞᱮᱠᱟ ᱪᱚ ᱡᱚ ᱟᱠᱟᱱ, ᱯᱩᱨᱟᱹ ᱡᱤᱞᱤᱧ ᱜᱮ, ᱵᱷᱩᱣᱟᱹᱝ ᱦᱚᱛᱚᱫ ᱞᱮᱠᱟ, ᱦᱚᱛᱚᱫ ᱞᱮᱠᱟ ᱱᱚᱣᱟ ᱠᱚᱦᱲᱟ ᱡᱚ ᱟᱠᱟᱱᱟ᱾ ᱟᱨ ᱚᱱᱟ ᱦᱚᱛᱚᱫ ᱥᱮ ᱵᱚᱠᱟᱜ ᱠᱟᱱᱟ, ᱱᱚᱛᱮ ᱨᱮ ᱵᱚᱠᱟᱜ ᱞᱮ ᱦᱤᱲᱤᱧ ᱧᱚᱜ ᱟᱠᱟᱫᱼᱟ᱾ ᱚᱱᱟ ᱫᱚ ᱦᱚᱛᱚᱫ ᱠᱟᱱᱟ ᱥᱮ ᱚᱱᱟ ᱵᱚᱠᱟᱜ ᱦᱚᱛᱚᱫ ᱠᱟᱱᱟ? ᱵᱚᱠᱟᱜ ᱦᱚᱛᱚᱫ᱾ ᱵᱚᱠᱟᱜ ᱦᱚᱛᱚᱫ ᱠᱚ ᱥᱮᱢ ᱨᱚᱦᱚᱭᱮᱜᱼᱟ? ᱱᱮᱛᱟᱨ ᱚᱠᱚᱭ ᱵᱚᱠᱟᱜ ᱛᱮ ᱫᱟᱠᱟᱭ ᱞᱩᱭᱮᱜᱼᱟ ᱥᱮ ᱵᱚᱠᱟᱜ ᱮ ᱵᱮᱱᱟᱣᱮᱜᱼᱟ? ᱟᱨ ᱱᱚᱜᱼᱚᱭ ᱛᱚ ᱵᱟᱲᱜᱮ ᱱᱚᱰᱮ ᱪᱟᱥ ᱞᱮᱱ ᱛᱟᱦᱮᱱ, ᱱᱚᱣᱟ ᱪᱟᱥ ᱩᱴᱷᱟᱹᱣ ᱠᱟᱛᱮ ᱱᱚᱜᱼᱚᱭ ᱛᱤᱱᱟᱹᱜ ᱜᱟᱱ ᱪᱚ ᱥᱟᱨᱮᱡ ᱧᱚᱜ ᱟᱠᱟᱱᱟ᱾ ᱵᱮᱸᱜᱟᱲ ᱛᱤᱱᱟᱹᱜ ᱫᱟᱨᱮ? ᱮᱠ, ᱫᱩᱭ, ᱛᱤᱱ, ᱪᱟᱨ, ᱯᱟᱸᱪ, ᱢᱚᱬᱮ ᱜᱚᱴᱟᱝ ᱵᱮᱸᱜᱟᱲ ᱫᱟᱨᱮ ᱛᱟᱵᱚ ᱥᱟᱨᱮᱡ ᱟᱠᱟᱱᱟ᱾ ᱱᱚᱜᱼᱚ ᱱᱚᱛᱮ ᱨᱮ ᱱᱚᱜᱼᱚᱭ ᱯᱩᱨᱟᱹᱭ ᱨᱚᱦᱚᱭ ᱠᱟᱱᱟ, ᱚᱱᱛᱮ ᱨᱮ ᱱᱟᱹᱲᱤ ᱧᱚᱜ ᱟᱠᱟᱱᱟ᱾ ᱟᱨ ᱱᱚᱣᱟ ᱦᱚᱸ ᱡᱚᱢ ᱦᱚᱸ ᱵᱟᱞᱮ ᱡᱚᱢᱮᱫᱼᱟ, ᱪᱮᱫ ᱦᱚᱸ ᱵᱟᱝ᱾ ᱟᱨ ᱚᱱᱟ ᱱᱟᱦᱟᱜ ᱡᱚᱜ ᱮᱦᱚᱵᱚᱜ ᱠᱟᱱᱟ᱾ ᱟᱨ ᱤᱭᱟᱹ ᱠᱚᱦᱚᱸ ᱠᱚ ᱡᱚᱢᱮᱫᱼᱟ, ᱛᱤᱡᱩ ᱠᱚᱦᱚᱸ, ᱛᱤᱡᱩ ᱥᱮ ᱢᱩᱡ ᱠᱚᱠᱚ ᱡᱚᱢᱮᱫᱼᱟ ᱛᱟᱵᱚ, ᱚᱱᱟ ᱡᱚ ᱜᱮ ᱵᱟᱭ ᱡᱚᱜ ᱠᱟᱱᱟ᱾ ᱱᱚᱜᱼᱚ ᱱᱚᱝᱠᱟ ᱛᱟᱵᱚ ᱱᱚᱣᱟ ᱵᱮᱸᱜᱟᱲ ᱵᱟᱲᱜᱮ ᱨᱮᱭᱟᱜ ᱠᱟᱛᱷᱟ ᱠᱚ, ᱟᱨ ᱵᱟᱝ ᱱᱚᱜᱼᱚᱭ ᱡᱟᱦᱟᱸ ᱱᱟᱦᱟᱜ ᱞᱮ ᱨᱚᱦᱚᱭ ᱟᱠᱟᱫᱼᱟ, ᱱᱚᱣᱟ ᱠᱚᱸᱦᱰᱟ ᱠᱚ, ᱦᱚᱛᱚᱫ ᱠᱚ, ᱟᱨ ᱪᱮᱫ ᱠᱚ ᱱᱟᱦᱟᱜ ᱤᱧ ᱞᱟᱹᱭᱟᱫ ᱵᱚᱱᱟ᱾ ᱟᱨ ᱱᱤᱭᱟᱹ ᱯᱚᱨᱮ ᱪᱮᱫ ᱤᱧ ᱞᱟᱹᱭ ᱟᱵᱚᱱᱟ? ᱛᱟᱨᱟᱥᱤᱧ ᱦᱚᱸ ᱛᱟᱨᱟᱥᱤᱧ ᱤᱫᱤᱭᱮᱱᱟ ᱛᱚ, ᱟᱨ ᱱᱚᱣᱟ ᱠᱷᱚᱱᱟᱜ ᱟᱨ ᱪᱮᱫ ᱤᱧ ᱞᱟᱹᱭ ᱟᱵᱚᱱᱟ? ᱛᱮᱦᱮᱧ ᱱᱟᱦᱟᱜ ᱡᱟᱦᱟᱸ ᱛᱤᱱᱟᱹᱜ ᱜᱮ ᱱᱟᱦᱟᱜ ᱤᱧ ᱞᱟᱹᱭᱟᱫ ᱵᱚᱱ, ᱱᱚᱣᱟ ᱦᱚᱛᱚᱫ ᱠᱚᱸᱦᱰᱟ ᱦᱩᱭᱮᱱ ᱠᱤ ᱵᱟᱝ ᱚᱲᱟᱜ ᱨᱮᱭᱟᱜ ᱯᱷᱮᱢᱤᱞᱤ ᱠᱟᱛᱷᱟ ᱠᱚ ᱦᱩᱭᱮᱱ ᱠᱤ ᱵᱟᱝ ᱱᱚᱣᱟ ᱱᱮᱥᱚᱜᱟᱜ ᱦᱩᱲᱩ ᱪᱟᱥ ᱠᱚ ᱠᱟᱛᱷᱟ ᱱᱟᱦᱟᱜ, ᱡᱟᱦᱟᱸ ᱛᱤᱱᱟᱹᱜ ᱜᱮ ᱡᱟᱦᱟᱸ ᱞᱮᱠᱟ ᱱᱟᱦᱟᱜ ᱚᱠᱚᱭ ᱱᱟᱦᱟᱜ ᱚᱠᱟ ᱞᱮᱠᱟ ᱵᱚ ᱵᱟᱲᱟᱭ ᱠᱮᱜᱼᱟ ᱵᱚ, ᱵᱩᱡᱷᱟᱹᱣ ᱠᱮᱜᱼᱟ ᱵᱚ, ᱚᱱᱟ ᱜᱮ ᱱᱟᱦᱟᱜ ᱚᱱᱟ ᱠᱚᱢᱮᱱᱴ ᱨᱮᱵᱚ ᱚᱞᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱟᱨᱦᱚᱸ ᱱᱚᱝᱠᱟ ᱜᱮᱵᱚᱱ ᱧᱟᱯᱟᱢᱟ ᱫᱚᱥᱟᱨᱟᱜ ᱵᱷᱤᱰᱤᱭᱳ ᱨᱮ᱾ ᱢᱟ ᱛᱚᱵᱮ ᱥᱟᱱᱟᱢ ᱠᱚᱜᱮ ᱞᱟᱥᱟᱲᱦᱮᱫ ᱜᱮ ᱜᱚᱰ ᱡᱚᱦᱟᱨ᱾